12ᱴᱟ ᱜᱟᱱ ᱯᱟᱞᱮ ᱦᱩᱭᱮᱱᱟ᱾ ᱱᱩᱭ ᱫᱚ ᱚᱱᱟ ᱡᱷᱟᱹᱱᱴᱤ ᱠᱚᱬ ᱨᱮ ᱪᱤᱞᱤᱠᱟ ᱵᱟᱝ ᱠᱩᱵᱩ? ᱦᱟᱸ! ᱭᱟ ᱜᱤᱫᱽᱨᱟᱹ ᱠᱩᱢᱵᱽᱲᱩᱭ ᱠᱟᱱᱟᱭ ᱭᱟ, ᱱᱩᱭ ᱫᱚ ᱪᱮᱫ ᱡᱟᱢᱟᱱᱟ? ᱦᱟᱸ! ᱭᱟ ᱜᱤᱫᱽᱨᱟᱹ ᱠᱚ ᱠᱩᱢᱵᱽᱲᱩᱭᱮᱫ ᱠᱚᱣᱟ ᱭᱟ ᱜᱤᱫᱽᱨᱟᱹ᱾ ᱮ ᱨᱮᱴᱟ ᱴᱷᱮᱱᱴᱟ! ᱵᱟᱝᱟ, ᱥᱮ ᱦᱟᱹᱛᱤ ᱦᱚᱯᱚᱱ ᱠᱟᱱᱟᱭ᱾ ᱦᱟᱹᱛᱤ ᱦᱚᱯᱚᱱ ᱠᱟᱱᱟᱭ, ᱚᱠᱟ ᱥᱮᱱ ᱛᱟᱭ ᱥᱩᱲ, ᱚᱠᱟ ᱥᱮᱱ ᱫᱚ ᱯᱟᱹᱪᱷᱞᱟᱹ ᱥᱮᱱ᱾ ᱮ ᱨᱮᱴᱟ ᱴᱷᱮᱱᱴᱟ! ᱭᱟ ᱞᱟᱭᱤᱴᱟᱨ ᱴᱷᱮᱸᱜᱟ ᱟᱹᱜᱩᱭ ᱵᱮᱱ ᱭᱟ, ᱴᱷᱮᱸᱜᱟ ᱭᱟ! ᱭᱟ ᱱᱟᱭ ᱜᱤᱫᱽᱨᱟᱹ ᱠᱩᱢᱵᱽᱲᱩᱭ, ᱭᱟ ᱜᱤᱫᱽᱨᱟᱹ ᱠᱩᱢᱵᱽᱲᱩᱭ! ᱭᱟ ᱟᱹᱜᱩ ᱦᱤᱡᱩᱜ ᱵᱮᱱ ᱭᱟ! ᱭᱟ ᱦᱤᱡᱩᱜ ᱵᱮᱱ! ᱭᱟ ᱦᱤᱡᱩᱜ ᱵᱮᱱ! ᱭᱟ, ᱭᱟ, ᱤᱧ ᱫᱚ ᱵᱟᱝ ᱭᱟ! ᱭᱟ, ᱭᱟ, ᱩᱱᱤ ᱡᱷᱟᱹᱴᱤ ᱠᱚᱬ ᱨᱮ ᱧᱮᱞᱮ ᱵᱤᱱ᱾ ᱭᱟ, ᱪᱤᱞᱤ ᱠᱟᱱᱟᱭ? ᱮᱭ, ᱭᱟ, ᱥᱟᱵᱮ ᱵᱤᱱ ᱥᱮ᱾ ᱱᱩᱭ ᱫᱚ ᱜᱤᱫᱽᱨᱟᱹ ᱠᱩᱢᱵᱽᱲᱩᱭ ᱠᱟᱱᱟᱭ᱾ ᱭᱟ, ᱥᱚᱨᱯᱚᱧᱪ ᱯᱷᱳᱱ ᱟᱠᱚ ᱯᱮᱭᱟ᱾ ᱭᱟ, ᱛᱷᱟᱱᱟ ᱯᱷᱳᱱ ᱯᱮᱭᱟ, ᱜᱤᱫᱽᱨᱟᱹ ᱠᱩᱢᱵᱽᱲᱩᱭ ᱠᱟᱱᱟᱭ᱾ ᱭᱟ, ᱥᱟᱵᱮ ᱵᱤᱱ, ᱭᱟ, ᱥᱟᱵᱮ ᱵᱤᱱ᱾ ᱭᱟ, ᱞᱚᱜᱚᱱᱚᱜ ᱵᱤᱱ ᱥᱮ, ᱫᱟᱹᱲᱟ ᱠᱚ᱾ ᱭᱟ, ᱵᱟᱝᱟ ᱭᱟ, ᱭᱟ, ᱵᱟᱝᱟ ᱭᱟ᱾ ᱭᱟ, ᱵᱟᱹᱦᱩ ᱭᱟ ᱠᱚ ᱠᱩᱢᱵᱽᱲᱩᱭ ᱠᱟᱱᱟ, ᱭᱟ, ᱵᱟᱹᱦᱩ ᱭᱟ᱾ ᱭᱟ, ᱱᱩᱭ ᱠᱚᱲᱟ ᱫᱚ ᱥᱟᱵᱮ ᱵᱤᱱ ᱭᱟ᱾